ᱡᱚᱦᱟᱨ ᱡᱚᱛᱚ ᱠᱚ᱾ ᱛᱮᱦᱮᱧ ᱫᱚ ᱠᱟᱱᱟ ᱥᱚᱱᱤᱵᱟᱨ᱾ ᱱᱚᱛᱮ ᱫᱚ ᱮᱱᱟᱝ ᱥᱮᱛᱟᱜ ᱵᱮᱲᱟ ᱫᱚᱢᱮ ᱫᱟᱜ ᱧᱚᱜ ᱠᱮᱜᱼᱟᱭ᱾ ᱱᱤᱛᱚᱜ ᱵᱤᱴᱤ ᱛᱟᱹᱠᱤᱱ ᱤᱫᱤᱧ ᱦᱮᱡ ᱟᱠᱟᱱᱟ, ᱴᱤᱭᱩᱥᱚᱱ ᱠᱤᱱ ᱦᱮᱡ ᱟᱠᱟᱱᱟ᱾ ᱟᱫᱚ ᱩᱱᱠᱤᱱ ᱦᱟᱸᱜ ᱠᱤᱱ ᱦᱤᱡᱩᱜ ᱠᱟᱱᱟ, ᱫᱮᱞᱟᱧ ᱫᱮᱠᱷᱟᱣ ᱟᱵᱚᱱ ᱠᱟᱱᱟ ᱛᱟᱵᱚ᱾ ᱩᱱᱤ ᱦᱤᱡᱩᱜ ᱠᱟᱱᱟᱭ ᱦᱚᱯᱚᱱ ᱠᱩᱲᱤ ᱫᱚ, ᱪᱷᱩᱴᱤᱭᱮᱱᱟᱭ᱾ ᱦᱟᱯᱮ ᱞᱚᱠ ᱵᱟᱭ ᱡᱷᱤᱡ ᱟᱠᱟᱱᱟ᱾ ᱪᱚᱞᱚ᱾ ᱦᱮᱡ ᱮᱱᱟᱭ ᱦᱚᱯᱚᱱ ᱠᱩᱲᱤ ᱫᱚ ᱪᱷᱩᱴᱤ ᱠᱟᱛᱮ ᱛᱟᱵᱚ᱾ ᱮ ᱵᱟᱯᱨᱮ, ᱨᱟᱹᱯᱩᱫᱟᱢ ᱥᱮ ᱵᱤᱴᱤ ᱪᱮᱫ? ᱱᱚᱛᱮ ᱜᱮ ᱠᱚᱭᱚᱜ ᱧᱚᱜ ᱢᱮ᱾ ᱵᱟᱹᱭ ᱵᱟᱹᱭ ᱫᱷᱟᱨᱟ ᱛᱮ ᱥᱮᱧ ᱢᱮ, ᱰᱷᱮᱨ ᱥᱚᱠᱛᱚ ᱟᱞᱚᱢ ᱥᱮᱧ᱾ ᱮᱫᱮ᱾ ᱟᱨ ᱠᱟᱹᱡ ᱫᱚᱦᱲᱟ ᱛᱮ᱾ ᱵᱟᱭ ᱜᱟᱱ ᱠᱟᱱᱟ᱾ ᱦᱮᱸ, ᱦᱟᱞᱠᱟ ᱧᱚᱜ ᱚᱨ ᱧᱚᱜ᱾ ᱦᱮᱸ, ᱴᱷᱤᱠ ᱜᱮᱭᱟ᱾ ᱟᱨ ᱢᱤᱫᱴᱤᱡ ᱟᱹᱣᱨᱤ ᱦᱤᱡᱩᱜᱼᱟᱭ᱾ ᱢᱤᱫᱴᱟᱜ ᱫᱚ ᱦᱮᱡ ᱮᱱᱟᱭ, ᱱᱚᱛᱮ ᱠᱚᱭᱚᱜ ᱧᱚᱜ ᱢᱮ, ᱵᱟᱠᱚ ᱧᱮᱞ ᱢᱮᱭᱟ᱾ ᱚᱠᱚᱭ ᱦᱮᱡ ᱟᱠᱟᱱᱟ ᱢᱮᱱᱛᱮ ᱫᱚ᱾ ᱪᱮᱫ ᱠᱚᱢ ᱯᱟᱲᱦᱟᱣ ᱮᱱᱟ? ᱮᱰᱤᱥᱚᱱ᱾ ᱪᱮᱫ ᱴᱤᱭᱩᱥᱚᱱ ᱦᱩᱭᱱᱟ ᱛᱮᱦᱮᱧ ᱫᱚ? ᱢᱮᱛᱷᱥ᱾ ᱢᱮᱛᱷᱥ? ᱟᱪᱪᱷᱟ, ᱪᱚᱞᱚ, ᱢᱮᱛᱷ ᱛᱟᱭ ᱦᱩᱭᱱᱟ᱾ ᱛᱟᱦᱮᱱ ᱯᱮ ᱵᱷᱤᱰᱤᱭᱳ ᱨᱮᱜᱮ, ᱦᱤᱡᱩᱜ ᱠᱟᱱᱟᱭ ᱱᱟᱦᱟᱜ ᱢᱟᱨᱟᱝᱤᱡ ᱵᱤᱴᱤ ᱦᱚᱸ᱾ ᱩᱱᱤ ᱫᱚ ᱰᱷᱮᱨ ᱯᱮ ᱧᱮᱞ ᱧᱚᱜ ᱟᱠᱟᱫᱮᱭᱟ᱾ ᱩᱱᱤ ᱫᱚ ᱵᱞᱚᱜᱟᱭ ᱟᱡ ᱦᱚᱸ ᱛᱟᱵᱚ᱾ ᱢᱟᱨᱟᱝᱤᱡ ᱵᱤᱴᱤ ᱦᱚᱸ ᱦᱤᱡᱩᱜ ᱠᱟᱱᱟᱭ᱾ ᱱᱚᱜᱼᱚᱭ ᱱᱚᱰᱮ ᱜᱮ ᱵᱟᱱᱟ ᱦᱚᱲ ᱠᱤᱱ ᱫᱩᱲᱩᱵᱼᱟ ᱛᱮᱦᱮᱧ ᱫᱚ ᱢᱟᱲᱟᱝ ᱨᱮ᱾ ᱧᱮᱞ ᱠᱤᱱ ᱯᱮ ᱱᱟᱜ ᱪᱮᱫ ᱞᱮᱠᱟ ᱴᱷᱮᱞᱟ ᱴᱷᱮᱞᱟ ᱠᱤᱱ ᱫᱩᱲᱩᱵ ᱠᱚᱜᱼᱟ᱾ ᱥᱤᱫᱷᱟᱹ ᱵᱤᱱ ᱥᱤᱴ ᱠᱚᱫᱚ᱾ ᱟᱪᱪᱷᱟ, ᱵᱮᱜᱽ ᱛᱟᱭᱚᱢ ᱥᱮᱫ ᱯᱟᱨᱚᱢ ᱠᱟᱜ ᱵᱤᱱ᱾ ᱵᱟᱹᱲᱤ? ᱦᱮᱸ᱾ ᱵᱮᱜᱽ ᱜᱮ ᱛᱟᱭᱚᱢ ᱥᱮᱫ ᱯᱟᱨᱚᱢ ᱠᱟᱜ ᱵᱤᱱ᱾ ᱫᱟᱜ ᱜᱮ ᱵᱟᱹᱧ ᱧᱩ ᱠᱟᱜᱼᱟ᱾ ᱫᱟᱜ ᱵᱟᱢ ᱧᱩ ᱠᱟᱜᱼᱟ? ᱫᱤᱫᱤᱭᱟᱜ ᱛᱮ ᱧᱩᱭ ᱢᱮ᱾ ᱤᱧᱟᱹᱜ ᱜᱮ ᱵᱟᱹᱪᱩᱜᱼᱟ᱾ ᱟᱢᱟᱜ ᱵᱟᱹᱪᱩᱜᱼᱟ? ᱤᱧᱟᱹᱜ ᱜᱮ ᱢᱮᱱᱟᱜᱼᱟ᱾ ᱚᱠᱟ ᱥᱮᱫ ᱵᱤᱱ ᱞᱟᱹᱭ ᱫᱟᱜᱽᱲᱤ ᱠᱟᱜ ᱠᱟᱱᱟ? ᱚᱱᱮ ᱚᱱᱛᱮ ᱠᱤᱱ ᱯᱟᱨᱚᱢ ᱠᱟᱫᱟ ᱵᱮᱜᱽ ᱠᱚ ᱛᱟᱹᱠᱤᱱ, ᱟᱱᱩᱜ ᱠᱤᱱ ᱫᱩᱲᱩᱵ ᱮᱱᱟ ᱠᱤᱱ᱾ ᱧᱮᱞ ᱠᱤᱱ ᱯᱮ, ᱜᱤᱛᱤᱡ ᱠᱟᱛᱮ ᱠᱤᱱ ᱪᱟᱞᱟᱜᱼᱟ ᱱᱟᱦᱟᱜ ᱱᱤᱛᱚᱜ ᱫᱚ᱾ ᱴᱷᱤᱠ ᱜᱮᱭᱟ, ᱱᱤᱛᱚᱜ ᱫᱚ ᱟᱨ ᱚᱲᱟᱜ ᱨᱮᱵᱚᱱ ᱧᱟᱯᱟᱢᱟ᱾ ᱪᱮᱫ ᱠᱚᱠᱚ ᱵᱮᱱᱟᱣ ᱠᱟᱜᱼᱟ, ᱪᱮ ᱪᱮᱫ ᱠᱚᱠᱚ ᱪᱮᱠᱟᱭᱮᱫᱼᱟ ᱛᱟᱵᱚ, ᱴᱷᱤᱠ ᱜᱮᱭᱟ, ᱵᱷᱤᱰᱤᱭᱳ ᱨᱮ ᱛᱟᱦᱮᱱ ᱯᱮ᱾ ᱟᱯᱮ ᱱᱤᱛᱚᱜ ᱫᱚ ᱥᱚᱯᱤᱝ ᱨᱮᱞᱮ ᱛᱤᱸᱜᱩ ᱟᱠᱟᱱᱟ, ᱫᱚᱠᱟᱱ ᱠᱤᱱ ᱪᱟᱞᱟᱜ ᱠᱟᱱᱟ᱾ ᱵᱚᱱᱫᱚ ᱦᱚᱴᱚ ᱠᱟᱜ ᱵᱤᱱ᱾ ᱦᱮᱸ᱾ ᱩᱱᱠᱤᱱ ᱠᱤᱱ ᱫᱟᱹᱲ ᱠᱮᱜᱼᱟ, ᱩᱴᱷᱟᱹᱣ ᱱᱟᱠᱤᱱ ᱵᱟᱱᱟᱨ᱾ ᱩᱱᱠᱤᱱ ᱠᱤᱱ ᱦᱤᱡᱩᱜ ᱠᱟᱱᱟ, ᱦᱟᱛᱟᱣ ᱠᱮᱜᱼᱟ ᱠᱤᱱ ᱪᱮᱫ ᱠᱚᱪᱚᱝ ᱫᱚᱢᱮ ᱰᱷᱮᱨ᱾ ᱯᱩᱭᱥᱟᱹ ᱦᱤᱥᱟᱹᱵ ᱠᱤᱛᱟᱹᱵ ᱠᱤᱛᱟᱹᱵ ᱠᱟᱛᱮ ᱠᱤᱱ ᱦᱤᱡᱩᱜ ᱠᱟᱱᱟ᱾ ᱫᱚᱠᱟᱱ ᱠᱤᱱ ᱪᱟᱞᱟᱣ ᱞᱮᱱᱟ ᱩᱱᱠᱤᱱ᱾ खाने का पिटारा। ᱱᱚᱜᱼᱚᱭ ᱢᱟ ᱦᱟᱱᱮ ᱢᱤᱫ ᱦᱚᱵᱚᱨ ᱠᱟᱛᱮ ᱠᱤᱱ ᱟᱹᱜᱩ ᱠᱟᱣᱱᱟ᱾ ᱱᱚᱜᱼᱚᱭ ᱤᱱᱟᱹᱜ ᱥᱟᱨᱟ ᱯᱩᱭᱥᱟᱹ᱾ ᱪᱮᱫ ᱱᱚᱸᱰᱮ ᱫᱚᱦᱚ ᱠᱟᱜ ᱵᱤᱱ᱾ ᱠᱷᱩᱪᱨᱟᱹ ᱟᱹᱜᱩ ᱠᱟᱜ ᱟᱹᱧ, ᱱᱚᱜᱼᱚᱭ ᱠᱷᱩᱪᱨᱟᱹ ᱵᱮᱱᱟᱣ ᱦᱚᱛᱤᱧ ᱟᱹᱜᱩ ᱠᱮᱜᱼᱟ᱾ ᱦᱮᱸ᱾ ᱠᱷᱩᱪᱨᱟᱹ ᱛᱟᱢ᱾ ᱟᱨ ᱵᱤᱱ ᱪᱟᱵᱟᱭᱮᱫ ᱛᱤᱧ ᱫᱚ, ᱚᱱᱟ ᱫᱚ ᱵᱟᱵᱤᱱ ᱴᱷᱤᱠᱟᱹᱭᱮᱫ ᱫᱚ᱾ ᱟᱨ ᱱᱚᱣᱟ ᱠᱚᱫᱚ ᱪᱮᱫ ᱠᱟᱱᱟ? ᱦᱮᱸ? ᱚᱱᱟ ᱫᱚ ᱪᱮᱫ ᱠᱟᱱᱟ? ᱜᱟᱯᱟ ᱞᱟᱹᱜᱤᱫ ᱠᱟᱱᱟ᱾ ᱦᱚᱸ᱾ ᱴᱷᱤᱠ ᱜᱮᱭᱟ, ᱩᱱᱠᱤᱱ ᱠᱤᱱ ᱦᱮᱡ ᱮᱱᱟ᱾ ᱦᱟᱯᱮ ᱩᱱᱠᱤᱱ ᱦᱤᱡᱩᱜ ᱠᱟᱱᱟ ᱠᱤᱱ, ᱩᱱᱠᱤᱱ ᱫᱚ ᱛᱟᱭᱚᱢ ᱛᱮᱠᱤᱱ ᱚᱰᱚᱠ ᱠᱟᱱᱟ᱾ ᱟᱢᱟᱜ ᱵᱮᱜᱽ ᱫᱚ? ᱵᱟᱹᱧ ᱧᱟᱢᱮᱜᱼᱟ᱾ ᱟᱨᱮ ᱪᱷᱳᱴᱩ, ᱞᱚᱜᱚᱱ ᱢᱮ, ᱵᱟᱝᱠᱷᱟᱱᱤᱧ ᱵᱟᱹᱜᱤ ᱦᱚᱴᱚ ᱟᱢᱟ᱾ ᱵᱟᱭ ᱚᱰᱚᱠ ᱫᱟᱲᱮᱭᱟᱜ ᱠᱟᱱᱟ ᱜᱤᱫᱽᱨᱟᱹ, ᱡᱟᱞᱟ ᱟᱠᱟᱱᱟᱭ᱾ ᱱᱩᱭ ᱦᱩᱰᱤᱧ ᱦᱩᱰᱤᱧ 5 ᱟᱱᱟ ᱯᱩᱭᱥᱟᱹ᱾ ᱩᱱᱟᱹᱜ ᱜᱷᱟᱹᱲᱤ ᱠᱮᱜᱼᱟᱭ, ᱫᱟᱞ ᱠᱮᱫᱮᱭᱟᱢ ᱵᱟᱨ ᱴᱷᱮᱸᱜᱟ ᱜᱟᱱ᱾ ᱴᱷᱤᱠ ᱜᱮᱭᱟ, ᱱᱤᱛᱚᱜ ᱫᱚ ᱚᱲᱟᱜ ᱞᱮ ᱥᱮᱴᱮᱨᱮᱱᱟ ᱟᱨ ᱞᱮ ᱨᱟᱠᱟᱵ ᱠᱟᱱᱟ᱾ ᱩᱱᱠᱤᱱ ᱠᱤᱱ ᱫᱟᱹᱲ ᱵᱟᱹᱜᱤᱭᱟᱫ ᱞᱤᱧᱟ ᱫᱟᱹᱲ ᱞᱟᱹᱜᱤᱫ᱾ ᱴᱷᱤᱠ, ᱦᱮᱸ, ᱱᱤᱛᱚᱜ ᱫᱚ ᱚᱲᱟᱜ ᱞᱮ ᱥᱮᱴᱮᱨᱮᱱᱟ᱾ ᱱᱚᱜᱼᱚᱭ᱾ ᱦᱮᱞᱳ, ᱤᱧ ᱦᱚᱸ ᱱᱚᱛᱮ ᱨᱮ ᱢᱤᱱᱟᱹᱧᱟ᱾ ᱟᱨ ᱱᱩᱭ ᱢᱤᱫᱴᱤᱡ, ᱱᱩᱭ ᱫᱚ ᱵᱞᱚᱜ ᱠᱚ ᱵᱮᱱᱟᱣᱟ ᱵᱮᱥᱤᱨ ᱵᱷᱟᱜᱽ, ᱩᱱᱤ ᱠᱟᱱᱟᱭ ᱢᱟᱨᱟᱝᱤᱡ ᱵᱤᱴᱤ᱾ ᱟᱨ ᱱᱩᱜᱼᱩᱭ ᱢᱤᱫᱴᱤᱡ ᱟᱨᱦᱚᱸ ᱢᱤᱫᱴᱤᱡ ᱛᱟᱞᱮ ᱜᱤᱛᱤᱡ ᱟᱠᱟᱱᱟᱭ᱾ ᱦᱮᱞᱳ ᱜᱤᱛᱤᱡ ᱫᱚ᱾ ᱰᱟᱱᱥ ᱛᱟᱭ, ᱜᱤᱛᱤᱡ ᱰᱟᱱᱥ᱾ ᱱᱩᱭ ᱫᱚᱯᱮ ᱪᱤᱱᱦᱟᱹᱣ ᱠᱟᱫᱮ ᱜᱮᱭᱟ, ᱠᱤᱪᱷᱩ ᱜᱟᱱ ᱨᱮ ᱢᱮᱱᱟᱭᱟ ᱱᱩᱭ ᱦᱚᱸ᱾ ᱨᱚᱥᱜᱩᱞᱞᱟ, ᱨᱚᱥᱜᱩᱞᱞᱟ ᱫᱚ ᱵᱟᱝ ᱜᱮ, ᱪᱮᱫ ᱠᱚ ᱢᱮᱱᱟ? ᱜᱳᱞᱜᱩᱞᱟ, ᱦᱳᱭ, ᱜᱳᱞᱜᱩᱞᱟ᱾ ᱪᱮᱫ ᱫᱚ ᱜᱳᱞᱜᱩᱞᱟ? ᱡᱚᱢᱮᱜᱼᱟ ᱜᱳᱞᱜᱩᱞᱟ᱾ ᱦᱚᱸ, ᱦᱚᱸ᱾ ᱟᱨ ᱪᱟᱠᱞᱤ ᱠᱚ ᱚᱲᱟᱜ ᱨᱮ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚ ᱢᱩᱪᱟᱹᱫᱮᱜᱼᱟ᱾ ᱟᱨ ᱟᱞᱮ ᱦᱚᱸᱞᱮ ᱡᱚᱢᱟ᱾ ᱱᱤᱛᱚᱜ ᱫᱚ ᱫᱚᱢᱮ ᱠᱚ ᱵᱮᱱᱟᱣ ᱟᱠᱟᱫ ᱜᱳᱞᱜᱩᱞᱟ ᱠᱚ, ᱯᱚᱠᱚᱲᱤ ᱠᱚ᱾ ᱪᱮᱫ? ᱠᱤ ᱢᱟᱢᱢᱤ ᱥᱮ ᱤᱭᱟᱹ ᱠᱚᱭ ᱵᱮᱱᱟᱣᱟ ᱚᱲᱟᱜ ᱨᱮ᱾ ᱦᱚᱸ, ᱚᱱᱟ ᱫᱚ ᱱᱟᱜ ᱡᱟᱦᱟᱸ ᱛᱤᱥ ᱵᱚ ᱵᱮᱱᱟᱣᱟ, ᱩᱱ ᱡᱚᱦᱚᱜ ᱱᱟᱜ ᱵᱚ ᱫᱮᱠᱷᱟᱣ ᱠᱚᱣᱟ᱾ ᱴᱷᱤᱠ ᱜᱮᱭᱟ, ᱢᱟ ᱛᱚᱵᱮ ᱤᱱᱠᱟᱹ ᱜᱮ, ᱵᱟᱭ᱾